ᱟᱫᱚ ᱪᱮᱫ ᱥᱟᱹᱨᱤᱱᱟᱜ ᱜᱮ ᱤᱧ ᱫᱚ ᱵᱤᱡᱮᱯᱤ ᱯᱟᱨᱴᱤᱧ ᱡᱚᱭᱮᱱ ᱠᱟᱫᱟ? ᱡᱟᱦᱟᱸᱭ ᱟᱵᱚ ᱠᱚ ᱞᱟᱹᱜᱤᱫ ᱛᱮ ᱵᱮᱥ ᱮ ᱠᱟᱹᱢᱤ ᱠᱟᱱᱟ, ᱡᱟᱦᱟᱸᱭ ᱟᱵᱚ ᱠᱚᱣᱟᱜ ᱤᱫᱤ ᱠᱟᱛᱮ ᱵᱷᱟᱹᱞᱟᱹᱭ ᱨᱚᱲ ᱠᱟᱱᱟ, ᱡᱟᱦᱟᱸᱭ ᱟᱵᱚ ᱠᱚᱣᱟᱜ ᱥᱚᱢᱟᱡᱽ ᱤᱫᱤ ᱠᱟᱛᱮ ᱵᱮᱥ ᱮ ᱨᱚᱲ ᱠᱟᱱᱟ, ᱡᱟᱦᱟᱸᱭ ᱮᱰᱩᱠᱮᱥᱚᱱ ᱤᱫᱤ ᱠᱟᱛᱮ ᱨᱚᱲ ᱠᱟᱱᱟ, ᱪᱷᱟᱯᱨᱟ ᱪᱷᱟᱯᱨᱤ ᱡᱟᱦᱟᱸ ᱞᱮᱠᱟ ᱱᱚᱝᱠᱟ ᱠᱚ ᱫᱚᱱ ᱵᱟᱲᱟᱭᱮᱫᱼᱟ, ᱱᱩᱠᱩ ᱠᱚ ᱤᱫᱤ ᱠᱟᱛᱮ ᱡᱟᱦᱟᱸᱭ ᱨᱚᱲᱮᱫᱼᱟ, ᱢᱮᱱᱠᱷᱟᱱ ᱩᱱᱤ ᱛᱮᱦᱮᱧ ᱮᱴᱟᱜ ᱴᱤᱢᱮ ᱪᱟᱞᱟᱣ ᱮᱱᱟ ᱪᱮᱫ ᱞᱮᱠᱟᱛᱮ? ᱪᱮᱫ ᱞᱮᱠᱟᱛᱮ ᱩᱱᱤ ᱟᱵᱚ ᱵᱟᱹᱜᱤ ᱦᱚᱴᱚ ᱠᱟᱛᱮ ᱛᱮᱦᱮᱧ ᱟᱡ ᱵᱤᱡᱮᱯᱤ ᱴᱤᱢ ᱨᱮ ᱡᱚᱭᱮᱱ ᱠᱮᱜᱼᱟ? ᱥᱟᱹᱨᱤᱜᱮ ᱵᱚᱭᱦᱟ ᱠᱚ, ᱱᱚᱣᱟ ᱫᱚ ᱟᱹᱰᱤ ᱪᱤᱱᱛᱟᱹᱣᱟᱱ ᱠᱟᱛᱷᱟ ᱠᱟᱱ ᱜᱮᱭᱟ, ᱟᱹᱰᱤ ᱵᱷᱟᱵᱽᱱᱟᱣᱟᱱ ᱠᱟᱛᱷᱟ ᱠᱟᱱ ᱜᱮᱭᱟ᱾ ᱢᱮᱱᱠᱷᱟᱱ ᱩᱱᱤᱭᱟᱜ ᱪᱮᱫ ᱚᱱᱠᱟᱱ ᱯᱨᱚᱵᱞᱮᱢ ᱦᱩᱭᱮᱱᱟ, ᱡᱟᱦᱟᱸᱭ ᱟᱵᱚ ᱠᱚ ᱟᱛᱨᱟ ᱟᱹᱭᱩᱨ ᱠᱟᱛᱮ ᱛᱮᱦᱮᱧ ᱪᱮᱫᱟᱜ ᱮ ᱵᱟᱹᱜᱤ ᱦᱚᱴᱚ ᱟᱵᱚᱱ ᱠᱟᱱᱟ? ᱱᱚᱣᱟ ᱜᱮ ᱢᱮᱱ ᱯᱚᱭᱮᱱᱴ ᱠᱟᱱᱟ᱾ ᱫᱮᱞᱟ ᱵᱚᱱ ᱛᱚᱵᱮ ᱛᱮᱦᱮᱧᱟᱜ ᱵᱷᱤᱰᱤᱭᱳ ᱨᱮ ᱚᱱᱟ ᱜᱮᱵᱚᱱ ᱥᱟᱞᱟ ᱜᱚᱴᱟᱭᱟᱵᱚᱱ, ᱟᱨ ᱨᱤᱭᱮᱞᱤᱴᱤ ᱪᱮᱫ ᱠᱟᱱᱟ ᱡᱚᱛᱚ ᱠᱟᱛᱷᱟ ᱱᱚᱣᱟ ᱵᱷᱤᱰᱤᱭᱳ ᱨᱮᱵᱚᱱ ᱵᱟᱲᱟᱭᱟᱵᱚᱱ᱾ ᱛᱚ ᱥᱟᱱᱟᱢ ᱦᱚᱲ ᱠᱚᱧ ᱱᱮᱦᱚᱨ ᱯᱮ ᱛᱟᱵᱚᱱᱟ, ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱚᱵᱮ ᱮᱱᱟᱜ ᱟᱯᱮ ᱯᱮ ᱵᱟᱲᱟᱭ ᱫᱟᱲᱮᱭᱟᱜ ᱛᱟᱵᱚᱱᱟ᱾ ᱥᱟᱹᱨᱤ ᱩᱛᱟᱹᱨ ᱜᱮ ᱵᱚᱭᱦᱟ ᱠᱚ, ᱟᱯᱮ ᱱᱚᱜᱼᱚᱭ ᱡᱮ ᱡᱟᱦᱟᱸ ᱥᱠᱨᱤᱱ ᱨᱮ ᱯᱷᱳᱴᱳ ᱯᱮ ᱧᱮᱞᱮᱫ ᱛᱟᱵᱚᱱ, ᱱᱚᱣᱟ ᱧᱮᱞ ᱠᱟᱛᱮ ᱜᱮ ᱱᱟᱦᱟᱜ ᱟᱹᱰᱤᱜᱟᱱ ᱚᱰᱤᱭᱮᱱᱥ ᱥᱮ ᱟᱹᱰᱤᱜᱟᱱ ᱯᱟᱵᱽᱞᱤᱠ ᱠᱚ ᱨᱟᱹᱜᱤ ᱟᱹᱲᱤᱥ ᱟᱠᱟᱱᱟ, ᱟᱨ ᱨᱟᱹᱜᱤ ᱟᱹᱲᱤᱥ ᱠᱟᱛᱮ ᱦᱚᱸ ᱟᱹᱰᱤ ᱠᱷᱟᱨᱟᱯ ᱠᱷᱟᱨᱟᱯ ᱠᱚ ᱮᱜᱮᱨ ᱟᱠᱟᱫᱮᱭᱟ ᱥᱮ ᱠᱚ ᱨᱚᱦᱮᱫ ᱟᱠᱟᱫᱮᱭᱟ ᱠᱚ ᱟᱠᱚᱣᱟᱜ ᱠᱚᱢᱮᱱᱴ ᱛᱟᱞᱟᱛᱮ᱾ ᱛᱚ ᱤᱧ ᱱᱚᱰᱮ ᱱᱚᱣᱟ ᱜᱤᱧ ᱢᱮᱱ ᱛᱟᱵᱚᱱᱟ, ᱡᱟᱦᱟᱸᱭ ᱦᱚᱲ ᱡᱩᱫᱤ ᱟᱵᱚ ᱛᱮᱦᱮᱧ ᱟᱡᱟᱜ ᱜᱚᱜ ᱜᱟᱢᱪᱷᱟ ᱧᱮᱞ ᱛᱮᱵᱚᱱ ᱨᱟᱹᱜᱤᱭᱟᱭ ᱠᱟᱱᱟ ᱵᱚᱱ, ᱮᱫᱨᱮᱭᱟᱭ ᱠᱟᱱᱟ ᱵᱚᱱ, ᱟᱹᱲᱤᱥᱟᱭ ᱠᱟᱱᱟ ᱵᱚᱱ, ᱛᱚ ᱩᱱᱤᱭᱟᱜ ᱯᱨᱚᱠᱩᱛ ᱠᱟᱛᱷᱟ ᱟᱹᱣᱨᱤ ᱵᱚᱱ ᱵᱟᱲᱟᱭ ᱛᱮᱜᱮ ᱛᱮᱦᱮᱧ ᱟᱵᱚᱣᱟᱜ ᱚᱯᱤᱱᱤᱭᱚᱱ ᱵᱚᱱ ᱥᱟᱢᱟᱝ ᱟᱭ ᱠᱟᱱᱟ᱾ ᱚᱱᱟᱜᱮ ᱤᱧᱟᱹᱜ ᱢᱮᱱ ᱫᱚ᱾ ᱛᱚ ᱟᱡᱟᱜ ᱯᱷᱳᱴᱳ ᱪᱮᱛᱟᱱ ᱨᱮ ᱪᱮᱫ ᱚᱞ ᱟᱠᱟᱱᱟ, ᱱᱚᱣᱟ ᱠᱟᱛᱷᱟ ᱫᱚ ᱱᱟᱦᱟᱜ ᱵᱟᱝᱵᱚᱱ ᱵᱟᱲᱟᱭ ᱟᱠᱟᱫᱼᱟ ᱵᱚᱱ, ᱥᱮ ᱵᱟᱵᱚᱱ ᱧᱮᱞ ᱟᱠᱟᱫᱼᱟ, ᱚᱱᱟ ᱧᱮᱞ ᱞᱟᱹᱜᱤᱫ ᱦᱚᱸ ᱚᱠᱚᱭ ᱦᱚᱸ ᱵᱟᱵᱚᱱ ᱠᱩᱨᱩᱢᱩᱴᱩ ᱟᱠᱟᱫᱼᱟ ᱵᱚᱱ᱾ ᱠᱷᱟᱹᱞᱤ ᱟᱡ ᱫᱚ ᱟᱡᱟᱜ ᱦᱚᱴᱚᱜ ᱨᱮ ᱡᱟᱦᱟᱸ ᱜᱟᱢᱪᱷᱟ ᱢᱮᱱᱟᱜ ᱟᱠᱟᱫ ᱛᱟᱭ, ᱡᱟᱦᱟᱸ ᱥᱤᱢᱵᱚᱞ ᱢᱮᱱᱟᱜ ᱟᱠᱟᱫᱼᱟ, ᱢᱤᱫᱴᱟᱝ ᱯᱟᱹᱴᱤᱭᱟᱜ ᱥᱤᱢᱵᱚᱞ ᱢᱮᱱᱟᱜ ᱟᱠᱟᱫᱼᱟ, ᱚᱱᱟ ᱧᱮᱞ ᱠᱟᱛᱮ ᱜᱮ ᱱᱟᱦᱟᱜ ᱛᱮᱦᱮᱧ ᱟᱵᱚᱣᱟᱜ ᱢᱚᱱᱮ ᱥᱮ ᱟᱵᱚᱣᱟᱜ ᱡᱤᱣᱤ ᱫᱚ ᱟᱹᱰᱤ ᱞᱚ ᱟᱠᱟᱱ ᱞᱮᱠᱟ ᱵᱚᱱ ᱵᱩᱡᱷᱟᱹᱣ ᱟᱠᱟᱫ ᱛᱮ ᱛᱮᱦᱮᱧ ᱟᱵᱚᱣᱟᱜ ᱚᱯᱤᱱᱤᱭᱚᱱ ᱥᱮ ᱟᱵᱚᱣᱟᱜ ᱨᱟᱹᱜᱤ ᱟᱹᱲᱤᱥ ᱮᱫᱨᱮ ᱵᱚᱱ ᱥᱟᱢᱟᱝ ᱟᱠᱟᱣᱟᱫᱮᱭᱟ ᱟᱡ ᱥᱟᱢᱟᱝ ᱨᱮ᱾ ᱛᱚ ᱢᱮᱱᱠᱷᱟᱱ ᱢᱤᱫ ᱡᱚᱠᱷᱟ ᱦᱚᱸ ᱵᱟᱵᱚᱱ ᱪᱮᱥᱴᱟ ᱞᱮᱫᱼᱟ ᱡᱮ ᱟᱡᱟᱜ ᱯᱷᱳᱴᱳ ᱪᱮᱛᱟᱱ ᱨᱮ ᱪᱮᱫ ᱚᱞ ᱟᱠᱟᱱ, ᱱᱚᱣᱟ ᱫᱚ ᱱᱟᱦᱟᱜ ᱵᱟᱵᱚᱱ ᱪᱮᱥᱴᱟ ᱞᱮᱫᱼᱟ, ᱥᱮ ᱵᱟᱵᱚᱱ ᱠᱚᱭᱚᱜ ᱞᱮᱫᱼᱟ, ᱥᱮ ᱪᱮᱥᱴᱟ ᱦᱚᱸ ᱵᱟᱵᱚᱱ ᱪᱮᱥᱴᱟ ᱞᱮᱫᱼᱟ, ᱥᱮ ᱪᱮᱥᱴᱟ ᱞᱟᱹᱜᱤᱫ ᱦᱚᱸ ᱵᱟᱵᱚᱱ ᱠᱩᱨᱩᱢᱩᱴᱩ ᱞᱮᱫᱼᱟ᱾ ᱱᱚᱜᱼᱚᱭ ᱟᱱᱟᱝ ᱟᱵᱚ ᱠᱷᱮᱨᱣᱟᱲ ᱦᱚᱯᱚᱱᱟᱜ ᱠᱟᱹᱢᱤ ᱫᱚ ᱱᱚᱣᱟ ᱠᱟᱱ ᱜᱮᱭᱟ᱾ ᱪᱮᱫᱟᱜ ᱥᱮ ᱟᱵᱚ ᱫᱚ ᱢᱤᱫ ᱦᱚᱲ ᱟᱹᱣᱨᱤ ᱵᱟᱰᱟᱭ ᱟᱹᱣᱨᱤ ᱵᱩᱡᱷᱟᱹᱣ ᱛᱩᱞᱩᱡ ᱛᱮᱜᱮ ᱟᱵᱚ ᱦᱟᱱᱟ ᱱᱚᱣᱟ ᱵᱚᱱ ᱢᱮᱱ ᱜᱤᱰᱤ ᱠᱟᱜ ᱠᱟᱱᱟ᱾ ᱢᱮᱱᱠᱷᱟᱱ ᱯᱨᱚᱠᱩᱛ ᱡᱤᱱᱤᱥᱴᱟᱜ ᱪᱮᱫ ᱠᱟᱱᱟ, ᱱᱚᱣᱟ ᱫᱚ ᱱᱟᱦᱟᱜ ᱵᱟᱝᱵᱚᱱ ᱩᱭᱦᱟᱹᱨᱮᱜᱼᱟ ᱥᱮ ᱵᱟᱵᱚᱱ ᱢᱮᱱᱮᱜᱼᱟ ᱵᱚᱱ᱾ ᱟᱨ ᱧᱮᱞ ᱦᱚᱸ ᱵᱟᱵᱚᱱ ᱧᱮᱞᱮᱜᱼᱟ ᱡᱮ ᱱᱚᱣᱟ ᱨᱤᱭᱮᱞᱤᱴᱤ ᱪᱮᱫ ᱠᱟᱱᱟ ᱢᱮᱱᱛᱮ᱾ ᱠᱷᱟᱹᱞᱤ ᱟᱵᱚ ᱫᱚ ᱢᱮᱱ ᱜᱤᱰᱤ ᱟᱨ ᱢᱮᱱ ᱜᱤᱰᱤ ᱵᱚᱱ ᱠᱟᱹᱢᱤ ᱠᱟᱱᱟ᱾ ᱱᱚᱝᱠᱟ ᱢᱟ ᱵᱚᱭᱦᱟ, ᱠᱤᱪᱷᱩ ᱫᱤᱱ ᱨᱮᱱᱟᱜ ᱠᱟᱛᱷᱟ ᱡᱩᱫᱤ ᱟᱵᱚ ᱵᱚᱱ ᱩᱭᱦᱟᱹᱨᱟ, ᱱᱚᱝᱠᱟ ᱢᱟ ᱟᱵᱚᱨᱮᱱ ᱡᱟᱦᱟᱸᱭ ᱡᱷᱟᱲᱠᱷᱚᱸᱰ ᱴᱤᱢ ᱨᱮᱠᱤᱱ ᱛᱟᱦᱮᱸ ᱞᱮᱱ ᱛᱟᱦᱮᱸᱫ, ᱡᱷᱟᱲᱠᱷᱚᱸᱰ ᱯᱟᱨᱴᱤ ᱨᱮᱠᱤᱱ ᱛᱟᱦᱮᱸ ᱞᱮᱱ ᱛᱟᱦᱮᱸᱫ, ᱢᱮᱱᱫᱚ JMM team ᱨᱮ ᱡᱟᱦᱟᱸᱭ ᱠᱤᱱ ᱛᱟᱦᱮᱸ ᱞᱮᱱ ᱛᱟᱦᱮᱸᱫ, ᱥᱩᱫᱟᱹᱢ ᱢᱟᱨᱰᱤ, ᱵᱷᱟᱫᱚᱵ ᱢᱟᱨᱰᱤ, ᱱᱩᱠᱤᱱ ᱦᱚᱸ ᱱᱚᱝᱠᱟ ᱢᱟ, ᱩᱱᱠᱤᱱ ᱦᱚᱸ ᱛᱤᱱ ᱡᱚᱠᱷᱚᱱ ᱟᱹᱠᱤᱱ ᱵᱤᱡᱮᱰᱤ ᱛᱮᱠᱤᱱ ᱥᱮᱱ ᱮᱱᱟ, ᱤᱱᱟᱹ ᱯᱚᱨᱮ ᱩᱱᱠᱤᱱ ᱪᱮᱫ ᱠᱚ ᱪᱤᱠᱟᱹ ᱠᱮᱫ ᱠᱤᱱᱟ? ᱢᱟᱱᱮ ᱩᱱᱠᱤᱱ ᱠᱚ ᱥᱮᱸᱜᱮᱞ ᱞᱟᱜ ᱠᱤᱱᱟ, ᱨᱟᱯᱟᱜ ᱠᱮᱫ ᱠᱤᱱᱟ ᱠᱚ᱾ ᱛᱚ ᱱᱚᱜᱼᱚᱭ ᱟᱱᱟᱝ ᱟᱵᱚᱣᱟᱜ ᱠᱟᱹᱢᱤ ᱫᱚ᱾ ᱟᱵᱚᱣᱟᱜ ᱠᱟᱹᱢᱤ ᱫᱚ ᱪᱮᱫ ᱦᱚᱸ ᱵᱟᱹᱱᱩᱜ ᱟᱹᱱᱤᱡ᱾ ᱟᱵᱚᱣᱟᱜ ᱠᱟᱹᱢᱤ ᱫᱚ ᱦᱚᱲ ᱵᱚᱱ ᱵᱤᱨᱩᱫ ᱟᱠᱚᱣᱟ, ᱦᱚᱲ ᱦᱟᱹᱱᱤ ᱵᱚᱱ ᱦᱟᱱᱠᱟ ᱵᱚᱱ ᱢᱮᱛᱟᱭᱟ, ᱦᱟᱱᱠᱟ ᱵᱚᱱ ᱢᱮᱛᱟᱭᱟ ᱵᱚᱱ᱾ ᱱᱚᱜᱼᱚᱭ ᱟᱱ ᱛᱟᱵᱚᱱ ᱟᱵᱚᱣᱟᱜ ᱠᱟᱹᱢᱤ ᱫᱚ᱾ ᱟᱨ ᱱᱚᱣᱟ ᱠᱤᱪᱷᱩ ᱫᱤᱱ ᱢᱟᱲᱟᱝ ᱨᱮᱦᱚᱸ ᱵᱚᱱ ᱧᱮᱞ ᱟᱠᱟᱫ ᱜᱮᱭᱟ ᱵᱚᱱ, ᱡᱟᱦᱟᱸ ᱵᱷᱩᱥ ᱜᱩᱰᱩ ᱟᱨ ᱵᱮᱢᱟᱱ ᱠᱚᱲᱟ ᱚᱠᱟ ᱞᱮᱠᱟ ᱠᱚ ᱨᱟᱯᱟᱜ ᱞᱮᱫ ᱠᱤᱱᱟ᱾ ᱴᱷᱤᱠ ᱛᱮᱦᱮᱧ ᱚᱱᱠᱟ ᱜᱮ ᱟᱵᱚ ᱢᱤᱫᱴᱟᱝ ᱯᱷᱳᱴᱳ ᱧᱮᱞᱛᱮ, ᱛᱮᱦᱮᱧ ᱯᱷᱳᱴᱳ ᱧᱮᱞᱛᱮ ᱡᱟᱦᱟᱸ ᱞᱩᱲᱩ ᱜᱟᱹᱭᱟᱜ ᱦᱚᱴᱚᱜ ᱨᱮ ᱜᱟᱢᱪᱷᱟ ᱡᱟᱦᱟᱸ ᱢᱮᱱᱟᱜ ᱟᱠᱟᱫ, ᱚᱱᱟ ᱧᱮᱞᱛᱮ ᱛᱮᱦᱮᱧ ᱟᱵᱚ ᱩᱱᱤ ᱦᱟᱱᱟ ᱱᱚᱣᱟ ᱢᱮᱱ ᱠᱟᱛᱮ ᱵᱚᱱ ᱚᱯᱚᱢᱟᱱᱮ ᱠᱟᱱᱟ᱾ ᱢᱮᱱᱠᱷᱟᱱ ᱨᱤᱭᱮᱞᱤᱴᱤ ᱫᱚ ᱪᱮᱫ ᱠᱟᱱᱟ, ᱱᱚᱣᱟ ᱫᱚ ᱱᱟᱦᱟᱜ ᱟᱹᱣᱨᱤ ᱵᱚᱱ ᱵᱟᱲᱟᱭᱟᱵᱚᱱ ᱡᱮ ᱯᱨᱚᱠᱨᱤᱛᱚ ᱨᱮ ᱱᱩᱭ ᱵᱤᱡᱮᱯᱤ ᱴᱤᱢ ᱨᱮ ᱥᱮᱱ ᱮᱱᱟ ᱥᱮ ᱵᱟᱭ ᱥᱮᱱ ᱞᱮᱱᱟ, ᱱᱚᱣᱟ ᱫᱚ ᱱᱟᱦᱟᱜ ᱢᱟᱱᱮ ᱱᱚᱣᱟ ᱫᱚ ᱵᱟᱲᱟᱭ ᱵᱩᱡᱷᱟᱹᱣ ᱞᱟᱹᱜᱤᱫ ᱚᱠᱚᱭ ᱦᱚᱸ ᱵᱟᱵᱚᱱ ᱨᱤᱠᱟᱹ ᱞᱮᱜᱼᱟ ᱵᱚᱱ᱾ ᱟᱨ ᱟᱡᱟᱜ ᱯᱷᱳᱴᱳ ᱨᱮ ᱪᱮᱫ ᱚᱞ ᱟᱠᱟᱱᱟ, ᱱᱚᱣᱟ ᱧᱮᱞ ᱞᱟᱹᱜᱤᱫ ᱦᱚᱸ ᱚᱠᱚᱭ ᱵᱟᱵᱚᱱ ᱪᱮᱥᱴᱟ ᱞᱮᱫᱼᱟ᱾ ᱛᱚ ᱫᱮᱞᱟ ᱵᱚᱱ ᱵᱚᱭᱦᱟ ᱠᱚ, ᱦᱟᱱᱛᱮ ᱱᱟᱛᱮ ᱠᱟᱛᱷᱟ ᱵᱟᱝ ᱜᱟᱹᱯᱩᱜ ᱠᱟᱛᱮ ᱛᱮᱦᱮᱧᱟᱜ ᱵᱷᱤᱰᱤᱭᱳ ᱨᱮ ᱥᱟᱱᱟᱢ ᱠᱟᱛᱷᱟ ᱵᱚᱱ ᱵᱟᱲᱟᱭᱟᱵᱚᱱ, ᱥᱟᱹᱨᱤᱜᱮ ᱞᱩᱲᱩ ᱜᱟᱹᱭ ᱥᱮ ᱥᱤᱢᱚᱱ ᱦᱮᱢᱵᱨᱚᱢ ᱵᱤᱡᱮᱯᱤ ᱴᱤᱢ ᱨᱮ ᱪᱟᱞᱟᱣ ᱟᱠᱟᱱᱟ ᱥᱮ ᱵᱟᱭ ᱪᱟᱞᱟᱣ ᱟᱠᱟᱱᱟ, ᱱᱚᱣᱟ ᱜᱮ ᱛᱮᱦᱮᱧ ᱟᱵᱚ ᱵᱚᱱ ᱥᱟᱞᱟ ᱜᱚᱴᱟᱭᱟᱵᱚᱱ᱾ ᱛᱚ ᱫᱮᱞᱟ ᱵᱚᱱ ᱛᱚᱵᱮ ᱚᱱᱟ ᱢᱟᱲᱟᱝ ᱨᱮ ᱟᱡᱟᱜ ᱠᱟᱛᱷᱟ ᱠᱟᱹᱴᱤᱡ ᱵᱚᱱ ᱟᱸᱡᱚᱢ ᱞᱮᱜᱮ᱾ ᱟᱵᱚ ᱵᱷᱟᱨᱚᱛ ᱫᱤᱥᱚᱢ ᱨᱮ ᱟᱭᱢᱟ ᱠᱟᱥᱴ ᱨᱮᱱ ᱟᱭᱢᱟ ᱢᱟᱹᱱᱢᱤ ᱦᱮᱱᱟᱜ ᱵᱚᱱᱟ᱾ ᱚᱱᱟ ᱟᱭᱢᱟ ᱠᱟᱥᱴ ᱵᱷᱤᱛᱨᱤ ᱨᱮᱱ ᱥᱟᱱᱛᱷᱟᱞ ᱢᱤᱫᱴᱮᱱ ᱠᱟᱥᱴ ᱨᱮᱱ ᱠᱟᱱᱟ ᱵᱚᱱ᱾ ᱟᱨ ᱟᱵᱚ ᱥᱟᱱᱛᱷᱟᱞ ᱡᱩᱫᱤ ᱜᱚᱴᱟ ᱵᱷᱟᱨᱚᱛ ᱫᱤᱥᱚᱢ ᱨᱮᱱ ᱡᱩᱫᱤ ᱠᱮᱞᱠᱩᱞᱮᱴ ᱠᱟᱛᱮ ᱡᱩᱫᱤ ᱵᱚᱱ ᱧᱮᱞᱟ, ᱛᱟᱦᱚᱞᱮ ᱮᱯᱨᱚᱠᱥ ᱯᱨᱟᱭ 2 ᱠᱟᱨᱳᱲ ᱜᱟᱱ ᱥᱟᱱᱛᱷᱟᱞ ᱦᱮᱱᱟᱜ ᱵᱚᱱᱟ᱾ ᱚᱱᱟ 2 ᱠᱟᱨᱳᱲ ᱥᱟᱱᱛᱷᱟᱞ ᱵᱷᱤᱛᱨᱤ ᱨᱮ 95% ᱥᱟᱱᱛᱷᱟᱞ ᱮᱠᱮᱱ ᱞᱮᱞᱦᱟ, ᱠᱷᱮᱯᱟ, ᱛᱷᱟᱝᱜᱟ, ᱛᱷᱚᱝᱜᱚ, ᱨᱚᱝᱜᱚ, ᱮᱠᱮᱱ ᱦᱚᱸᱜᱼᱚ ᱱᱚᱝᱠᱟ ᱜᱮᱠᱚ ᱦᱮᱱᱟᱜ ᱵᱚᱱᱟ᱾ ᱵᱟᱝᱢᱟ ᱟᱵᱚᱣᱟᱜ ᱫᱷᱚᱨᱢᱚ ᱨᱮᱱᱟᱜ ᱴᱷᱤᱠ ᱢᱮᱱᱟᱜ, ᱵᱟᱝᱢᱟ ᱟᱵᱚᱣᱟᱜ ᱠᱚᱨᱢᱚ ᱨᱮᱱᱟᱜ ᱴᱷᱤᱠ ᱢᱮᱱᱟᱜ, ᱵᱟᱝᱢᱟ ᱟᱵᱚᱣᱟᱜ ᱠᱷᱮᱛ ᱦᱟᱥᱟ ᱡᱚᱢᱤ ᱡᱟᱭᱜᱟ ᱨᱮᱱᱟᱜ ᱠᱟᱜᱚᱡᱽ ᱨᱮᱱᱟᱜ ᱴᱷᱤᱠ ᱢᱮᱱᱟᱜ, ᱵᱟᱝᱢᱟ ᱟᱵᱚᱣᱟᱜ ᱟᱫᱷᱟᱨ ᱠᱟᱨᱰ, ᱨᱮᱥᱚᱱ ᱠᱟᱨᱰ, ᱵᱷᱳᱴᱟᱨ ᱠᱟᱨᱰ, ᱮᱢᱚᱱ ᱠᱤ ᱱᱤᱡᱮᱨᱟᱜ ᱰᱮᱴ ᱚᱯᱷ ᱵᱟᱨᱛᱷ ᱟᱭᱢᱟ ᱦᱚᱲ ᱜᱮ ᱵᱟᱵᱚ ᱵᱟᱲᱟᱭᱟ᱾ ᱤᱱᱥᱴᱟᱜᱨᱟᱢ ᱟᱨ ᱯᱷᱮᱥᱵᱩᱠ ᱨᱮ ᱱᱚᱣᱟᱴᱟᱜ ᱯᱷᱳᱴᱳᱧ ᱯᱳᱥᱴ ᱞᱮᱫᱟ, ᱟᱨ ᱚᱱᱟᱴᱟᱜ ᱯᱳᱥᱴ ᱞᱟᱛᱟᱨ ᱨᱮ ᱟᱹᱰᱤ ᱟᱭᱢᱟ ᱜᱟᱱ ᱦᱚᱲ ᱞᱟᱜᱟᱱ ᱵᱷᱟᱡᱟᱱ ᱠᱚ ᱠᱚᱢᱮᱱᱴ ᱟᱠᱟᱫᱟ, ᱯᱮᱴᱨᱳᱞ ᱵᱟᱝ ᱧᱟᱢᱚᱜ ᱠᱟᱱᱟ, ᱰᱤᱡᱮᱞ ᱵᱟᱝ ᱧᱟᱢᱚᱜ ᱠᱟᱱᱟ, ᱜᱮᱥ, ᱟᱨ ᱟᱢ ᱵᱤᱡᱮᱯᱤ ᱯᱟᱨᱴᱤᱢ ᱡᱚᱭᱮᱱ ᱮᱫ ᱠᱟᱱᱟ, ᱟᱢ ᱢᱤᱫᱴᱮᱱ ᱫᱟᱞᱟᱞ ᱠᱟᱱᱟᱢ, ᱟᱱᱫᱷᱟ ᱠᱟᱱᱟᱢ, ᱜᱩᱨᱤᱡ ᱮᱢ ᱡᱚᱢᱟ, ᱰᱟᱝᱨᱟ ᱟᱹᱰᱩᱢ ᱧᱩᱭᱟ, ᱱᱚᱜᱼᱚ ᱱᱚᱝᱠᱟᱱᱟᱜ ᱞᱟᱜᱟᱱ ᱵᱷᱟᱡᱟᱱ ᱠᱚ ᱠᱚᱢᱮᱱᱴ ᱟᱠᱟᱫᱟ᱾ ᱡᱟᱦᱟᱸᱴᱟᱜ ᱠᱚᱥᱪᱮᱱ ᱟᱯᱮᱭᱟᱜ ᱛᱤᱸᱜᱩᱱ ᱠᱟᱱᱟ ᱡᱮ ᱤᱧ ᱠᱤ ᱥᱟᱹᱨᱤᱱᱟᱜ ᱜᱮ ᱵᱤᱡᱮᱯᱤ ᱯᱟᱨᱴᱤᱧ ᱡᱚᱭᱮᱱ ᱟᱠᱟᱫᱟ? ᱧᱮᱞ ᱯᱮ, ᱛᱮᱦᱮᱧ ᱫᱤᱱ ᱨᱮ ᱥᱟᱱᱟᱢ ᱦᱚᱲ ᱱᱤᱡᱮ ᱱᱤᱡᱮᱨᱟᱜ ᱥᱟᱨᱛᱷᱚ ᱱᱤᱭᱮ ᱠᱚ ᱪᱟᱞᱟᱜ ᱠᱟᱱᱟ᱾ ᱛᱚ ᱤᱧ ᱦᱚᱸ ᱡᱩᱫᱤ ᱤᱧᱟᱹᱜ ᱥᱟᱨᱛᱷᱚ ᱱᱤᱭᱮ ᱡᱩᱫᱤᱧ ᱪᱟᱞᱟᱜᱼᱟ, ᱛᱚ ᱚᱱᱟ ᱚᱠᱟ ᱞᱮᱠᱟᱱᱟᱜ ᱵᱟᱹᱲᱤᱡ ᱦᱩᱭᱱᱟ? ᱛᱚ ᱵᱚᱭᱦᱟ ᱠᱚ, ᱟᱸᱡᱚᱢ ᱠᱮᱜᱼᱟ ᱯᱮ ᱟᱡᱟᱜ ᱠᱟᱛᱷᱟ, ᱟᱡ ᱪᱮᱫ ᱮ ᱞᱟᱹᱭᱮᱜᱼᱟ, ᱞᱩᱲᱩ ᱜᱟᱹᱭ ᱟᱡ ᱪᱮᱫ ᱮ ᱞᱟᱹᱭᱮᱜᱼᱟ, ᱟᱡᱟᱜ ᱢᱚᱪᱟ ᱠᱷᱚᱱ ᱱᱤᱦᱟᱹᱛ ᱵᱚᱱ, ᱟᱡᱟᱜ ᱢᱚᱪᱟ ᱠᱷᱚᱱ ᱵᱚᱱ ᱟᱸᱡᱚᱢ ᱠᱮᱫ ᱜᱮᱭᱟ ᱵᱚᱱ᱾ ᱩᱱᱤ ᱡᱟᱦᱟᱸ ᱞᱮᱠᱟ ᱟᱵᱚᱣᱟᱜ ᱥᱚᱢᱟᱡᱽ ᱤᱫᱤ ᱠᱟᱛᱮ ᱨᱚᱲᱮᱫ ᱛᱟᱦᱮᱸᱫ, ᱡᱟᱦᱟᱸ ᱞᱮᱠᱟ ᱟᱵᱚᱣᱟᱜ ᱡᱟᱹᱛᱤ ᱯᱟᱹᱨᱤᱥ ᱫᱷᱚᱨᱚᱢ ᱠᱚ ᱤᱫᱤ ᱠᱟᱛᱮ ᱡᱟᱦᱟᱸᱭ ᱢᱮᱱᱮᱫ ᱛᱟᱦᱮᱸᱫ, ᱚᱞᱚᱜ ᱯᱟᱲᱦᱟᱣ ᱵᱤᱥᱚᱭ ᱛᱮ ᱢᱮᱱᱮᱫ ᱛᱟᱦᱮᱸᱫ, ᱟᱨ ᱡᱟᱦᱟᱸ ᱞᱮᱠᱟ ᱟᱵᱚᱭ ᱜᱟᱭᱤᱰᱚᱜ ᱵᱚᱱ ᱛᱟᱦᱮᱸᱫ, ᱩᱱᱤ ᱦᱚᱲ ᱛᱮᱦᱮᱧ ᱟᱵᱚ ᱦᱟᱱᱟ ᱱᱚᱣᱟ ᱵᱚᱱ ᱨᱚᱲᱮ ᱠᱟᱱᱟ, ᱦᱟᱱᱟ ᱱᱚᱣᱟ ᱵᱚᱱ ᱢᱮᱛᱟᱭ ᱠᱟᱱᱟ, ᱪᱷᱤ ᱛᱷᱩᱣᱟᱭ ᱠᱟᱱᱟ ᱵᱚᱱ᱾ ᱱᱚᱣᱟ ᱠᱤ ᱟᱵᱚ ᱵᱮᱥ ᱵᱚᱱ ᱠᱟᱹᱢᱤ ᱠᱟᱱᱟ? ᱟᱵᱚ ᱵᱚᱱ ᱵᱟᱲᱟᱭ ᱜᱮᱭᱟ ᱵᱤᱡᱮᱯᱤ ᱫᱚ ᱟᱵᱚ ᱠᱚ ᱮᱜᱮᱱᱥᱴ ᱯᱟᱨᱴᱤ ᱠᱟᱱᱟᱭ, ᱥᱮ ᱟᱵᱚ ᱠᱚ ᱵᱤᱨᱳᱫᱷ ᱯᱟᱨᱴᱤ ᱠᱟᱱᱟᱭ, ᱟᱵᱚ ᱠᱚ ᱪᱷᱤ ᱛᱷᱩᱣᱟ ᱵᱚᱱᱟ, ᱟᱵᱚᱣᱟᱜ ᱞᱟᱹᱜᱤᱫ ᱛᱮ ᱵᱷᱟᱹᱞᱟᱹᱭ ᱵᱟᱭ ᱠᱟᱹᱢᱤᱭᱟ, ᱵᱮᱥ ᱵᱟᱭ ᱠᱟᱹᱢᱤᱭᱟ᱾ ᱢᱮᱱᱠᱷᱟᱱ ᱚᱱᱠᱟᱱ ᱴᱤᱢ ᱨᱮ ᱛᱮᱦᱮᱧ ᱟᱵᱚᱭᱤᱡ ᱡᱟᱦᱟᱸᱭ ᱠᱚ ᱢᱮᱛᱟᱭ ᱠᱟᱱᱟ ᱞᱩᱲᱩ ᱜᱟᱹᱭ ᱥᱤᱢᱚᱱ ᱦᱮᱢᱵᱨᱚᱢ, ᱩᱱᱤ ᱚᱱᱟ ᱨᱮᱵᱚᱱ ᱤᱱᱵᱷᱚᱞᱵᱷ ᱮ ᱠᱟᱱᱟ᱾ ᱢᱮᱱᱠᱷᱟᱱ ᱱᱚᱣᱟ ᱠᱚᱫᱚ ᱛᱤᱱᱟᱹᱜ ᱵᱮᱥ ᱵᱚᱱ ᱠᱟᱹᱢᱤ ᱠᱟᱱᱟ ᱥᱮ ᱛᱤᱱᱟᱹᱜ ᱵᱟᱹᱲᱤᱡ ᱵᱚᱱ ᱠᱟᱹᱢᱤ ᱠᱟᱱᱟ, ᱱᱚᱣᱟ ᱟᱵᱚ ᱛᱮ ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱵᱚ ᱪᱮᱫ ᱵᱚᱱ ᱞᱟᱹᱭᱮᱜᱼᱟ, ᱟᱵᱚ ᱱᱤᱡᱮ ᱠᱚᱦᱚᱸ ᱵᱟᱵᱚᱱ ᱴᱷᱤᱠᱟᱹ ᱫᱟᱲᱮᱭᱟᱜ ᱠᱟᱱᱟ᱾ ᱥᱟᱹᱨᱤ ᱩᱛᱟᱹᱨ ᱜᱮ ᱵᱚᱭᱦᱟ ᱠᱚ, ᱟᱵᱚ ᱛᱮᱦᱮᱧ ᱱᱩᱭ ᱥᱤᱢᱚᱱ ᱦᱮᱢᱵᱨᱚᱢᱟᱜ ᱯᱷᱳᱴᱳ ᱧᱮᱞ ᱠᱟᱛᱮ ᱥᱮ ᱟᱡᱟᱜ ᱦᱚᱴᱚᱜ ᱨᱮᱱᱟᱜ ᱥᱤᱢᱵᱚᱞ ᱧᱮᱞ ᱠᱟᱛᱮ ᱛᱮᱦᱮᱧ ᱟᱵᱚ ᱱᱩᱱᱟᱹᱜ ᱢᱟᱨᱟᱝ ᱢᱟᱨᱟᱝ ᱠᱟᱛᱷᱟ ᱵᱚᱱ ᱢᱮᱛᱟ ᱫᱟᱲᱮᱭᱟᱭ ᱠᱟᱱᱟ, ᱮᱱᱠᱷᱟᱱ ᱛᱮ ᱢᱤᱫ ᱡᱮᱠᱷᱟ ᱛᱮᱵᱚᱱ ᱩᱭᱦᱟᱹᱨ ᱠᱮᱭᱟ ᱥᱮ ᱢᱤᱫ ᱡᱮᱠᱷᱟ ᱛᱮ ᱟᱡᱟᱜ, ᱢᱟᱱᱮ ᱢᱤᱫ ᱡᱮᱠᱷᱟ ᱛᱚ ᱟᱡᱟᱜ ᱯᱷᱳᱴᱳ ᱵᱚᱱ ᱠᱚᱭᱚᱜ ᱠᱮᱭᱟ ᱦᱩᱱᱟᱹᱝ, ᱟᱡᱟᱜ ᱯᱷᱳᱴᱳ ᱨᱮ ᱪᱮᱫ ᱚᱞ ᱟᱠᱟᱱᱟ ᱢᱮᱱᱛᱮ᱾ ᱢᱮᱱᱠᱷᱟᱱ ᱱᱚᱣᱟ ᱚᱞ ᱧᱮᱞ ᱞᱟᱹᱜᱤᱫ ᱫᱚ ᱚᱠᱚᱭ ᱦᱚᱸ ᱱᱟᱜ ᱵᱟᱝᱵᱚᱱ ᱢᱚᱱᱮ ᱞᱮᱜᱼᱟ᱾ ᱢᱮᱱᱠᱷᱟᱱ ᱟᱹᱛᱷᱟᱹᱲᱤ ᱮᱜᱮᱨ ᱨᱚᱦᱮᱫ ᱞᱟᱹᱜᱤᱫ ᱫᱚ ᱡᱚᱛᱚ ᱦᱚᱲᱟᱜ ᱢᱚᱪᱟ ᱜᱮ ᱱᱟᱜ ᱞᱟᱲᱟᱣᱮᱱ ᱛᱟᱵᱚᱱᱟ, ᱢᱮᱱᱠᱷᱟᱱ ᱢᱮᱫ ᱫᱚ ᱢᱤᱫ ᱡᱮᱠᱷᱟ ᱦᱚᱸ ᱚᱱᱟ ᱯᱷᱳᱴᱳ ᱪᱮᱛᱟᱱ ᱫᱚ ᱵᱟᱝ ᱨᱟᱠᱟᱵ ᱞᱮᱱ ᱛᱟᱵᱚᱱᱟ᱾ ᱛᱮᱦᱮᱧ ᱱᱚᱰᱮ ᱡᱟᱦᱟᱸ ᱞᱮᱠᱟᱭ ᱞᱟᱹᱭ ᱠᱮᱜᱼᱟ, ᱥᱤᱢᱚᱱ ᱦᱮᱢᱵᱨᱚᱢ ᱡᱟᱦᱟᱸ ᱞᱮᱠᱟᱭ ᱞᱟᱹᱭ ᱠᱮᱜᱼᱟ, ᱢᱮᱱᱟ, "ᱤᱧ ᱫᱚ ᱱᱚᱣᱟ ᱠᱚ ᱴᱤᱢ ᱨᱮᱫᱚ ᱵᱟᱹᱱᱩᱜ ᱟᱠᱟᱫᱤᱧᱟ, ᱤᱧ ᱡᱟᱦᱟᱸ ᱟᱯᱮ ᱯᱮ ᱮᱢ ᱠᱟᱣᱫᱤᱧ ᱜᱚᱨᱚᱡᱽ ᱫᱩᱞᱟᱹᱲ, ᱤᱧ ᱟᱯᱮ ᱵᱟᱹᱜᱤ ᱠᱟᱛᱮᱧ ᱥᱮᱱᱚᱜᱼᱟ ᱪᱮᱫ? ᱤᱧ ᱫᱚ ᱵᱮᱥᱤᱧ ᱵᱩᱡᱷᱟᱹᱣ ᱟᱹᱱᱤᱡ?" ᱟᱯᱮ ᱜᱮ ᱞᱟᱹᱭ ᱛᱟᱵᱚᱱ ᱯᱮ ᱵᱚᱭᱦᱟ ᱠᱚ᱾ ᱟᱵᱚ ᱡᱮᱦᱮᱛᱩ ᱩᱱᱤᱭᱟᱜ ᱢᱚᱪᱟ ᱠᱷᱚᱱ ᱟᱡ ᱱᱚᱣᱟ ᱠᱟᱛᱷᱟᱭ ᱢᱮᱱᱮᱜᱼᱟ, ᱮᱱᱠᱷᱟᱱ ᱛᱮ ᱟᱵᱚᱣᱟᱜ ᱢᱚᱪᱟ ᱪᱮᱫ ᱞᱮᱠᱟᱨᱮ ᱥᱮ ᱟᱵᱚᱣᱟᱜ ᱟᱞᱟᱝ ᱪᱮᱫ ᱞᱮᱠᱟᱨᱮ ᱩᱞᱴᱟᱹᱜ ᱠᱟᱱᱟ ᱟᱡ ᱠᱚ ᱵᱟᱹᱲᱤᱡ ᱠᱟᱛᱷᱟ ᱢᱮᱱ ᱞᱟᱹᱜᱤᱫ ᱛᱮ? ᱱᱚᱜᱼᱚ ᱱᱚᱣᱟ ᱠᱚᱜᱮ ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱥᱟᱹᱨᱤ ᱩᱛᱟᱹᱨ ᱜᱮ ᱵᱚᱭᱦᱟ ᱠᱚ, ᱟᱵᱚᱣᱟᱜ ᱵᱚᱦᱚᱜ ᱨᱮᱫᱚ ᱱᱚᱜᱼᱚ ᱱᱚᱰᱮ ᱫᱚ ᱟᱵᱚᱣᱟᱜ ᱦᱟᱛᱟᱝ ᱫᱚ ᱵᱟᱹᱱᱩᱜ ᱟᱹᱱᱤᱡ, ᱥᱮ ᱟᱵᱚᱣᱟᱜ ᱫᱚ ᱵᱚᱦᱚᱜ ᱫᱚ ᱵᱟᱝ ᱠᱟᱱᱟ᱾ ᱢᱤᱫ ᱥᱮᱱ ᱛᱮ ᱩᱭᱦᱟᱹᱨ ᱞᱮᱠᱷᱟᱱ ᱟᱵᱚᱣᱟᱜ ᱫᱚ ᱜᱩᱨᱤᱡ ᱛᱮ ᱰᱷᱩᱸᱵᱟᱹᱜ ᱟᱠᱟᱱᱟ ᱯᱟᱞᱮᱱ᱾ ᱪᱮᱫᱟᱜ ᱥᱮ ᱱᱮ ᱱᱤᱱᱟᱹᱝ ᱠᱟᱛᱷᱟ ᱵᱟᱵᱚᱱ ᱵᱩᱡᱷᱟᱹᱣ ᱫᱟᱲᱮᱭᱟᱜ ᱠᱟᱱᱟ, ᱥᱮ ᱱᱤᱱᱟᱹᱝ ᱠᱟᱛᱷᱟ ᱵᱟᱵᱚᱱ ᱩᱭᱦᱟᱹᱨ ᱫᱟᱲᱮᱭᱟᱜ ᱠᱟᱱᱟ ᱵᱚᱱ᱾ ᱢᱤᱫ ᱦᱚᱲ ᱡᱟᱦᱟᱱᱟᱜ ᱮ ᱥᱟᱵ ᱟᱠᱟᱫ, ᱚᱱᱟ ᱥᱟᱵ ᱧᱮᱞ ᱛᱮᱜᱮ ᱵᱚᱱ ᱞᱟᱹᱭᱮᱜᱼᱟ, ᱱᱩᱭ ᱫᱚ ᱦᱟᱱᱠᱟᱱ ᱜᱮᱭᱟᱭ ᱥᱮ ᱱᱷᱟᱝᱠᱟᱱ ᱜᱮᱭᱟᱭ, ᱦᱟᱱᱟ ᱯᱟᱹᱴᱤ ᱨᱤᱱᱤᱡ ᱠᱟᱱᱟᱭ ᱥᱮ ᱱᱟᱣᱟ ᱯᱟᱹᱴᱤ ᱨᱤᱱᱤᱡ ᱠᱟᱱᱟᱭ᱾ ᱢᱮᱱᱠᱷᱟᱱ ᱨᱤᱭᱮᱞᱤᱴᱤ ᱪᱮᱫ ᱠᱟᱱᱟ, ᱱᱚᱣᱟ ᱠᱟᱛᱷᱟ ᱫᱚ ᱱᱟᱜ ᱵᱟᱝᱵᱚᱱ ᱴᱷᱤᱠᱟᱹ ᱫᱟᱲᱮᱭᱟᱜ ᱠᱟᱱᱟ᱾ ᱟᱨᱮ ᱵᱚᱭᱦᱟ ᱠᱚ, ᱢᱤᱫ ᱡᱚᱠᱷᱟ ᱵᱚᱱ ᱩᱭᱦᱟᱹᱨ ᱢᱟ, ᱯᱨᱚᱠᱩᱛᱚ ᱨᱮ ᱡᱤᱱᱤᱥᱴᱟᱜ ᱪᱮᱫ ᱠᱟᱱᱟ᱾ ᱢᱮᱱᱠᱷᱟᱱ ᱚᱱᱟ ᱩᱭᱦᱟᱹᱨ ᱞᱟᱹᱜᱤᱫ ᱢᱟ ᱟᱵᱚ ᱵᱟᱵᱚᱱ ᱠᱩᱨᱩᱢᱩᱴᱩᱭᱟᱵᱚᱱ᱾ ᱟᱵᱚ ᱫᱚᱵᱚᱱ ᱦᱩᱭᱩᱜ ᱠᱟᱱᱟ ᱜᱟᱞᱟᱭ ᱦᱟᱹᱠᱩ ᱞᱮᱠᱟᱱ ᱦᱚᱲ ᱠᱟᱱᱟ ᱵᱚᱱ᱾ ᱫᱟᱜ ᱚᱠᱟ ᱥᱮᱱ ᱱᱟᱞᱟ, ᱚᱱᱛᱮ ᱜᱮ ᱟᱵᱚ ᱵᱚᱱ ᱥᱤᱨᱤᱭᱟᱞ ᱠᱚᱜ ᱠᱟᱱᱟ᱾ ᱡᱟᱦᱟᱸᱭ ᱡᱟᱦᱟᱱᱟᱜ ᱢᱮᱛᱟ ᱵᱚᱱ ᱠᱟᱱᱟ, ᱩᱱᱤᱭᱟᱜ ᱢᱮᱱ ᱛᱮᱜᱮ ᱵᱚᱱ ᱥᱮᱱᱚᱜ ᱠᱟᱱᱟ᱾ ᱢᱮᱱᱠᱷᱟᱱ ᱟᱵᱚ ᱛᱮᱫᱚ ᱵᱟᱵᱚᱱ ᱩᱭᱦᱟᱹᱨᱮᱜᱼᱟ ᱵᱚᱱ ᱡᱮ ᱱᱩᱭ ᱵᱮᱥᱟᱜ ᱮ ᱢᱮᱱᱮᱜᱼᱟ ᱥᱮ ᱠᱷᱟᱨᱟᱯᱟᱜ ᱮ ᱢᱮᱱᱮᱜᱼᱟ ᱢᱮᱱᱛᱮ᱾ ᱛᱚ ᱵᱚᱭᱦᱟ ᱠᱚ, ᱟᱯᱮ ᱡᱟᱦᱟᱱᱟᱜ ᱜᱮ ᱱᱟᱦᱟᱜ ᱯᱮ ᱨᱚᱦᱮᱫ ᱠᱤᱫᱤᱧ, ᱤᱧ ᱵᱩᱡᱷᱟᱹᱣᱮᱫ ᱜᱤᱭᱟᱹᱧ ᱱᱟᱦᱟᱜ ᱱᱚᱣᱟ ᱠᱚᱧ ᱢᱮᱱ ᱠᱮᱜᱼᱟ, ᱢᱟᱱᱮ ᱱᱤᱦᱟᱹᱛᱤ ᱤᱧ ᱦᱚᱸ ᱱᱟᱦᱟᱜ ᱯᱮ ᱨᱚᱦᱮᱫ ᱤᱧᱟ ᱥᱮ ᱯᱮ ᱮᱜᱮᱨᱤᱧᱟ ᱥᱮ ᱟᱯᱮ ᱯᱮ ᱮᱫᱽᱨᱮᱭᱤᱧᱟ᱾ ᱢᱮᱱᱠᱷᱟᱱ ᱤᱧ ᱡᱟᱦᱟᱸᱧ ᱢᱮᱱ ᱟᱠᱟᱫ, ᱤᱧᱟᱹᱜ ᱩᱭᱦᱟᱹᱨ ᱛᱮᱫᱚ ᱱᱟᱦᱟᱜ ᱯᱟᱞᱮ ᱵᱮᱥᱟᱜ ᱜᱤᱧ ᱢᱮᱱ ᱟᱠᱟᱫᱼᱟ᱾ ᱛᱚ ᱡᱟᱦᱟᱸᱭ ᱠᱚᱯᱮ ᱠᱩᱥᱤᱭᱟᱜ ᱛᱟᱵᱚᱱ ᱠᱷᱟᱱ ᱱᱤᱦᱟᱹᱛᱤ ᱞᱟᱭᱤᱠ, ᱥᱮᱭᱟᱨ, ᱠᱚᱢᱮᱱᱴ ᱠᱟᱜ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱨᱮ ᱱᱟᱣᱟ ᱢᱮᱱᱟᱜ ᱯᱮ ᱠᱷᱟᱱ ᱱᱤᱦᱟᱹᱛᱤ ᱪᱮᱱᱮᱞ ᱠᱚᱯᱮ ᱥᱟᱵᱥᱠᱨᱟᱭᱤᱵ ᱛᱟᱵᱚᱱᱟ᱾ ᱟᱨ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱱᱤᱛᱚᱜᱟᱜ ᱵᱷᱤᱰᱤᱭᱳ ᱱᱚᱰᱮ ᱜᱤᱧ ᱛᱷᱩᱠᱟᱹᱢ ᱠᱟᱜ ᱠᱟᱱ ᱛᱟᱵᱚᱱᱟ᱾ ᱥᱟᱱᱟᱢ ᱠᱚ ᱤᱧ ᱯᱟᱦᱴᱟ ᱠᱷᱚᱱ ᱢᱩᱪᱟᱹᱫ ᱜᱚᱰ ᱟᱨ ᱡᱚᱦᱟᱨ᱾